ᱦᱳᱭ ᱜᱟᱛᱮ ᱠᱚ, ᱱᱚᱣᱟ ᱨᱟᱜ ᱟᱸᱡᱚᱢ चाहे लैंड यूनिवर्सिटी की हो, चाहे गवर्नमेंट की हो, पर उस पे जंगल है तो जंगल नहीं खत्म होना चाहिए, क्योंकि मासूम जानवर ᱦᱳᱭ ᱜᱟᱛᱮ ᱠᱚ, ᱦᱩᱫᱤᱥ ᱫᱟᱲᱮᱭᱟᱜ ᱠᱟᱱᱟ ᱵᱚᱱ ᱡᱮ ᱱᱚᱣᱟ ᱦᱟᱭᱫᱨᱟᱵᱟᱫᱽ ᱨᱮᱭᱟᱜ ᱡᱟᱦᱟᱸ ᱫᱚ 400 ᱮᱠᱚᱲ ᱡᱟᱢᱤᱱ ᱨᱮ ᱡᱟᱦᱟᱸ ᱫᱚ ᱦᱟᱭᱫᱨᱟᱵᱟᱫᱽ ᱨᱤᱱᱤᱡ ᱢᱩᱠᱷᱭᱚᱢᱚᱱᱛᱨᱤ ᱨᱮᱵᱚᱱᱛ ᱨᱮᱰᱰᱤ ᱱᱚᱰᱮ ᱢᱤᱫᱴᱤᱡ ᱤᱭᱩᱱᱤᱵᱷᱟᱨᱥᱤᱴᱤ ᱠᱷᱩᱞᱟᱹᱣ ᱞᱟᱹᱜᱤᱫ᱾ ᱦᱳᱭ ᱜᱟᱛᱮ ᱠᱚ, ᱱᱚᱜᱼᱚ ᱱᱟ ᱠᱷᱟᱹᱛᱤᱨ ᱛᱮᱜᱮ ᱱᱚᱣᱟ ᱵᱩᱨᱩ ᱫᱚᱠᱚ ᱰᱳᱡᱟᱨ ᱛᱮ ᱠᱚ ᱨᱟᱹᱯᱩᱫ ᱤᱫᱤᱭᱮᱫᱼᱟ ᱥᱮ JCB ᱛᱮ ᱠᱚ ᱨᱟᱹᱯᱩᱫ ᱤᱫᱤᱭᱮᱫ ᱛᱟᱠᱚᱣᱟ᱾ ᱦᱳᱭ ᱜᱟᱛᱮ ᱠᱚ, ᱱᱚᱣᱟ ᱠᱟᱹᱢᱤ ᱫᱚ ᱧᱤᱫᱟᱹ ᱵᱷᱤᱛᱤᱨ ᱛᱮᱠᱚ ᱠᱟᱹᱢᱤᱭᱮᱫ ᱛᱟᱦᱮᱱ, ᱟᱨ ᱧᱤᱫᱟᱹ ᱵᱷᱤᱛᱤᱨ ᱠᱟᱹᱢᱤ ᱫᱚ ᱚᱠᱚᱭ ᱦᱚᱸ ᱵᱟᱵᱚ ᱵᱟᱲᱟᱭ ᱫᱟᱲᱮᱭᱟᱜᱼᱟ ᱡᱮ ᱚᱱᱟ ᱡᱟᱭᱜᱟ ᱨᱮ ᱪᱮᱫ ᱦᱩᱭᱩᱜ ᱠᱟᱱᱟ᱾ ᱦᱳᱭ ᱜᱟᱛᱮ ᱠᱚ, ᱚᱱᱟ ᱥᱩᱨ ᱥᱩᱯᱩᱨ ᱨᱤᱡ ᱜᱮᱠᱚ ᱵᱟᱲᱟᱭ ᱫᱟᱲᱮᱭᱟᱜᱼᱟ, ᱢᱮᱱᱫᱚ ᱩᱱᱟᱹᱜ ᱟᱪᱟᱱᱚᱠ ᱦᱚᱸ ᱵᱟᱵᱚᱱ ᱦᱟᱢᱞᱟ ᱫᱟᱲᱮᱭᱟᱜᱼᱟ᱾